ᱫᱩᱠ ᱫᱚ ᱟᱞᱚᱢ ᱜᱚᱨᱚᱵᱟ᱾ ᱥᱚᱲᱟ ᱢᱚᱱᱟ ᱠᱚᱲᱟ ᱠᱟᱹᱱᱟᱹᱧ, ᱟᱢ ᱠᱷᱚᱱ ᱫᱚ ᱤᱧ ᱦᱚᱸ ᱵᱟᱹᱧ ᱠᱚᱢᱟ᱾ ᱫᱤᱞ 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 ᱫᱤᱣᱟᱱᱟ, ᱢᱚᱱᱮ ᱫᱤᱣᱟᱱᱟ, ᱫᱤᱞ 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 ᱫᱤᱣᱟᱱᱟ, ᱢᱚᱱᱮ ᱫᱤᱣᱟᱱᱟ᱾ ᱦᱚᱨᱮ ᱧᱟᱯᱟᱢ ᱠᱩᱞᱤ ᱢᱮᱨᱮ ᱵᱟᱪᱚᱢ ᱨᱚᱲᱟᱹᱧᱟ, ᱦᱚᱨᱮ ᱧᱟᱯᱟᱢ ᱠᱩᱞᱤ ᱢᱮᱨᱮ ᱵᱟᱪᱚᱢ ᱨᱚᱲᱟᱹᱧᱟ᱾ ᱛᱚᱵᱮ ᱜᱟᱛᱮ ᱠᱚ, ᱱᱚᱛᱮ ᱠᱟᱹᱴᱤᱡ ᱢᱟᱪᱷᱟ ᱠᱞᱤᱯ ᱯᱮ ᱧᱮᱞ ᱠᱮᱫ ᱛᱟᱵᱚᱱᱟ, ᱡᱟᱦᱟᱸ ᱫᱚ ᱟᱥᱟ ᱢᱟᱨᱰᱤ ᱯᱨᱳᱜᱨᱟᱢ ᱨᱮ ᱰᱟᱱᱥ ᱫᱟ᱾ ᱛᱚ ᱜᱟᱛᱮ ᱠᱚ, ᱱᱩᱭᱟᱜ ᱟᱹᱛᱩ ᱫᱤᱥᱚᱢ ᱚᱠᱟᱨᱮ ᱠᱟᱱ ᱛᱟᱭᱟ ᱟᱨ ᱚᱠᱟᱴᱟᱜ ᱠᱟᱱ ᱛᱟᱭᱟ ᱯᱟᱹᱦᱤᱞ ᱮᱞᱵᱟᱢ, ᱟᱨ ᱱᱩᱭ ᱛᱤᱱᱟᱹᱜ ᱮ ᱦᱟᱛᱟᱣ ᱫᱟ ᱯᱟᱭᱥᱟ, ᱡᱟᱦᱟᱸ ᱫᱚ ᱦᱤᱨᱳᱭᱤᱱ ᱟᱹᱰᱤ ᱠᱟᱡᱟᱠ ᱠᱚ ᱤᱫᱤᱭᱮᱫᱮ ᱠᱟᱱᱟ ᱟᱨ ᱯᱷᱮᱢᱟᱥ ᱦᱤᱨᱳᱭᱤᱱ ᱮ ᱵᱮᱱᱟᱜ ᱠᱟᱱᱟ ᱦᱟᱸᱜ᱾ ᱛᱚ ᱜᱟᱛᱮ ᱠᱚ, ᱱᱩᱭ ᱛᱤᱱᱟᱹᱜ ᱯᱚᱭᱥᱟᱭ ᱦᱟᱛᱟᱣ ᱫᱟ, ᱚᱱᱟ ᱱᱚᱣᱟ ᱵᱷᱤᱰᱤᱭᱳ ᱨᱮᱵᱚᱱ ᱵᱟᱰᱟᱭᱟ᱾ ᱮᱦᱚᱵ ᱠᱷᱚᱱ ᱢᱩᱪᱟᱹᱫ ᱫᱷᱟᱹᱨᱤᱡ ᱵᱮᱜᱚᱨ ᱥᱠᱤᱯ ᱛᱮ ᱱᱚᱣᱟ ᱵᱷᱤᱰᱤᱭᱳ ᱧᱮᱞ ᱛᱟᱵᱚᱱ ᱯᱮ᱾ ᱪᱚᱞᱚ ᱛᱚᱵᱮ᱾ ᱟᱞᱚᱢ ᱢᱮᱱᱟ ᱠᱚᱲᱟ ᱟᱞᱮ ᱚᱲᱟᱜ ᱨᱟᱹᱯᱩᱫ ᱨᱟᱹᱯᱩᱫ, ᱥᱚᱸᱜᱮ ᱢᱮ ᱜᱮᱭᱟᱹᱧ ᱠᱚᱲᱟ ᱨᱮᱭᱟᱲ ᱡᱟᱹᱯᱩᱫ᱾ ᱟᱞᱚᱢ ᱢᱮᱱᱟ ᱠᱚᱲᱟ ᱟᱞᱮ ᱚᱲᱟᱜ ᱨᱟᱹᱯᱩᱫ ᱨᱟᱹᱯᱩᱫ, ᱥᱚᱸᱜᱮ ᱢᱮ ᱜᱮᱭᱟᱹᱧ ᱠᱚᱲᱟ ᱨᱮᱭᱟᱲ ᱡᱟᱹᱯᱩᱫ᱾ ᱛᱚᱵᱮ ᱜᱟᱛᱮ ᱠᱚ, ᱱᱚᱛᱮ ᱵᱷᱤᱰᱤᱭᱳ ᱯᱮ ᱧᱮᱞ ᱠᱮᱫ ᱛᱟᱭᱟ, ᱡᱟᱦᱟᱸ ᱫᱚ ᱟᱥᱟ ᱢᱟᱨᱰᱤᱭᱟᱜ ᱟᱹᱰᱤ ᱢᱚᱡᱽ ᱜᱮ ᱮᱠᱴᱤᱝ ᱫᱟᱲᱮᱭᱟᱜ ᱠᱟᱱᱟ ᱟᱨ ᱯᱷᱮᱥ ᱦᱚᱸ ᱯᱩᱨᱟᱹ ᱢᱚᱡᱽ ᱜᱮᱛᱟᱭᱟ᱾ ᱛᱚ ᱜᱟᱛᱮ ᱠᱚ, ᱩᱱᱤᱭᱟᱜ ᱟᱹᱛᱩ ᱫᱤᱥᱚᱢ ᱵᱚᱱ ᱵᱟᱰᱟᱭ ᱠᱟᱜ ᱜᱮ᱾ ᱧᱩᱛᱩᱢ ᱞᱟᱹᱭ ᱛᱟᱢ, ᱪᱮᱫ ᱠᱟᱱ ᱛᱟᱢᱟ? हाँ, ᱤᱧᱟᱹᱜ ᱧᱩᱛᱩᱢ ᱫᱚ ᱟᱥᱟ ᱢᱟᱱᱰᱤ ᱟᱨ ᱦᱮᱸ᱾ ᱜᱷᱟᱨ ᱦᱮ ᱫᱩᱨᱜᱟᱯᱩᱨ, ᱣᱮᱥᱴ ᱵᱮᱝᱜᱚᱞ᱾ ᱟᱪᱪᱷᱟ᱾ ᱟᱨ ᱚᱠᱟᱨᱮᱢ ᱦᱮᱡ ᱠᱟᱱᱟ? ᱱᱟᱢ ᱯᱟᱛᱟ ᱱᱟᱦᱤ᱾ ᱡᱷᱟᱲᱠᱷᱚᱸᱰ ᱜᱚᱰᱰᱟ ᱡᱮᱞᱟ ᱨᱮ ᱦᱮᱡ ᱟᱠᱟᱱᱟ᱾ ᱦᱮᱸ, ᱡᱷᱟᱲᱠᱷᱚᱸᱰ ᱜᱚᱰᱰᱟ ᱡᱮᱞᱟ᱾ ᱟᱨ ᱜᱟᱛᱮ ᱠᱚ, ᱟᱸᱡᱚᱢ ᱠᱮᱫ ᱛᱟᱭ ᱯᱮ ᱧᱩᱛᱩᱢ, ᱡᱟᱦᱟᱸ ᱫᱚ ᱟᱥᱟ ᱢᱟᱨᱰᱤ ᱠᱟᱱ ᱛᱟᱭᱟ ᱧᱩᱛᱩᱢ ᱫᱚ, ᱟᱨ ᱥᱴᱮᱴ ᱫᱚ ᱦᱩᱭᱩᱜ ᱠᱟᱱ ᱛᱟᱠᱚᱣᱟ ᱣᱮᱥᱴ ᱵᱮᱝᱜᱚᱞ, ᱟᱨ ᱛᱷᱟᱱᱟ ᱫᱚ ᱦᱩᱭᱩᱜ ᱠᱟᱱ ᱛᱟᱠᱚᱣᱟ ᱫᱩᱨᱜᱟᱯᱩᱨ, ᱟᱨ ᱡᱮᱞᱟ ᱫᱚ ᱦᱩᱭᱩᱜ ᱠᱟᱱ ᱛᱟᱠᱚᱣᱟ ᱟᱥᱟᱱᱥᱳᱞ᱾ ᱟᱛᱳ ᱫᱚ ᱵᱟᱭ ᱞᱟᱹᱭ ᱞᱮᱫᱟᱭ, ᱢᱮᱱᱠᱷᱟᱡ ᱱᱮᱠᱥᱴ ᱵᱷᱤᱰᱤᱭᱳ ᱨᱮ ᱯᱮ ᱧᱟᱢᱟ ᱟᱛᱳ ᱧᱩᱛᱩᱢ ᱦᱚᱸ᱾ ᱛᱚᱵᱮ ᱜᱟᱛᱮ ᱠᱚ, ᱱᱩᱭ ᱫᱚᱭ ᱦᱟᱛᱟᱣ ᱫᱟ ᱞᱚᱜᱽᱵᱷᱚᱜᱽ 5000 ᱴᱟᱠᱟ ᱞᱮᱠᱟᱭ ᱦᱟᱛᱟᱣ ᱫᱟ, ᱡᱟᱦᱟᱸᱭ ᱠᱚ ᱤᱫᱤᱭᱮᱫᱮ ᱠᱟᱱᱟ ᱦᱤᱨᱳᱭᱤᱱ᱾ ᱛᱚ ᱜᱟᱛᱮ ᱠᱚ, ᱩᱱᱤᱭᱟᱜ ᱯᱟᱹᱦᱤᱞ ᱵᱷᱤᱰᱤᱭᱳ ᱫᱚ ᱪᱮᱫ ᱠᱟᱱ ᱛᱟᱭᱟ, ᱟᱢ ᱫᱚ ᱠᱚᱲᱟ ᱰᱤᱝᱜᱽᱨᱟᱹ, ᱚᱱᱟ ᱦᱚᱸᱵᱚᱱ ᱧᱮᱞ ᱠᱟᱛᱟᱭ ᱜᱮ᱾ ᱟᱢ ᱫᱚ ᱵᱤᱴᱤ ᱠᱟᱹᱯᱩᱨ ᱢᱩᱞᱤ, ᱥᱮᱫᱟᱭ ᱥᱤᱥᱩ ᱠᱷᱚᱱᱤᱧ ᱱᱚᱞᱟᱣ ᱞᱮᱫ ᱢᱮ᱾ ᱱᱮᱛᱟᱨ ᱫᱚ ᱵᱤᱴᱤ ᱨᱮ ᱦᱟᱨᱟᱭᱮᱱᱟᱢ, ᱡᱩᱣᱟᱹᱱᱤᱱᱟᱢ, ᱦᱟᱭ ᱨᱮ, ᱱᱟᱥᱮ ᱱᱟᱥᱮ ᱦᱚᱸ ᱵᱟᱢ ᱠᱚᱭᱚᱜ᱾ ᱜᱟᱛᱮ ᱠᱚ, ᱱᱩᱭᱟᱜ ᱵᱟᱭᱳᱜᱨᱟᱯᱷᱤ ᱵᱟᱲᱟᱭ ᱠᱮᱫᱟ ᱟᱨ ᱢᱚᱱᱮᱨᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱵᱚᱱ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱡ, ᱞᱟᱭᱤᱠ ᱠᱟᱛᱟᱵᱚᱱ ᱯᱮ᱾ ᱟᱨ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ, ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱭ ᱛᱟᱵᱚᱱ ᱯᱮ᱾ ᱟᱨ ᱟᱯᱮ ᱨᱮᱱ ᱜᱟᱛᱮ ᱠᱚᱴᱷᱮᱡ ᱥᱮᱭᱟᱨ ᱛᱟᱵᱚᱱ ᱯᱮ᱾ ᱥᱟᱱᱟᱢ ᱠᱚᱜᱮ ᱡᱚᱦᱟᱨ ᱜᱮ, ᱡᱚᱭ ᱦᱤᱱᱫ, ᱵᱚᱱᱫᱮ ᱢᱟᱛᱚᱨᱚᱢ᱾